ᱵᱟ, ᱱᱚᱰᱮ ᱠᱷᱚᱱ ᱡᱟᱦᱟᱸ ᱯᱨᱚᱛᱷᱚᱢ ᱢᱤᱫᱴᱮᱡ ᱠᱟᱛᱷᱟᱧ ᱞᱟᱹᱭᱟ, ᱟᱵᱚ ᱫᱤᱥᱚᱢ ᱨᱮ ᱮᱢᱚᱱ ᱡᱟᱭᱜᱟ ᱦᱩᱭ ᱠᱟᱱᱟ, ᱟᱢ ᱥᱤᱠᱠᱷᱟᱢ ᱠᱷᱚᱡᱚᱜ ᱠᱷᱟᱡ ᱡᱮᱞ ᱨᱮᱢ ᱪᱟᱞᱟᱜᱼᱟ, ᱠᱩᱢᱵᱽᱲᱩᱭ ᱠᱷᱟᱡ ᱟᱢ ᱫᱚ ᱟᱢ ᱢᱚᱡᱽ ᱜᱮ ᱥᱚᱢᱟᱫᱷᱟᱱ ᱨᱮᱢ ᱧᱟᱢᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱱᱚᱣᱟ ᱜᱚᱱᱚᱛᱟᱱᱛᱨᱤᱠ ᱫᱤᱥᱚᱢ ᱨᱮ ᱡᱟᱦᱟᱸ ᱥᱤᱠᱠᱷᱟᱢ ᱠᱷᱚᱡᱚᱜ ᱠᱟᱱᱟ, ᱡᱟᱦᱟᱸ ᱥᱟᱥᱛᱷᱚᱢ ᱠᱷᱚᱡᱚᱜ ᱠᱟᱱᱟ, ᱚᱱᱟ ᱠᱷᱚᱡ ᱢᱟᱨᱟᱝ ᱠᱟᱛᱷᱟ ᱟᱢ ᱥᱟᱱᱛᱟᱞᱤ ᱮᱰᱩᱠᱮᱥᱚᱱ ᱵᱳᱨᱰ ᱮᱢ ᱠᱷᱚᱡᱚᱜ ᱠᱟᱱᱟ, ᱚᱱᱟ ᱠᱷᱟᱹᱛᱤᱨ ᱟᱢ ᱴᱟᱨᱜᱮᱴᱞᱤ ᱡᱮ ᱵᱷᱟᱵᱮ ᱩᱱ ᱦᱤᱞᱳᱜ ᱯᱩᱞᱤᱥ ᱮᱠᱫᱚᱢ ᱵᱟᱨ ᱵᱟᱨ ᱞᱟᱴᱷᱤ ᱪᱟᱨᱡᱽ ᱡᱳᱨᱯᱩᱨᱵᱚᱠ, ᱯᱩᱞᱤᱥ ᱠᱷᱚᱡ ᱦᱚᱸ ᱟᱭᱢᱟ ᱡᱤᱱᱤᱥᱤᱧ ᱧᱮᱞ ᱟᱠᱟᱫᱟ᱾ ᱩᱱ ᱦᱤᱞᱳᱜ ᱟᱭᱢᱟ ᱫᱚ ᱯᱩᱞᱤᱥ ᱵᱟᱠᱚ ᱛᱟᱦᱮᱸ ᱠᱟᱱᱟ, ᱡᱟᱦᱟᱸᱭ ᱫᱚ ᱥᱤᱵᱤᱞ ᱰᱨᱮᱥ ᱛᱮᱠᱚ ᱛᱟᱦᱮᱸ ᱠᱟᱱᱟ᱾ ᱟᱯᱮ ᱚᱱᱟ ᱵᱟᱨ ᱵᱟᱨ ᱚᱱᱟ ᱯᱷᱩᱴᱮᱡᱽ ᱯᱮ ᱧᱮᱞᱟ, ᱩᱱᱠᱩ ᱫᱚ ᱚᱠᱚᱭ ᱛᱟᱦᱮᱸ ᱠᱟᱱᱟ? ᱯᱩᱞᱤᱥ ᱡᱩᱫᱤ ᱛᱟᱦᱮᱸ ᱞᱮᱱᱠᱷᱟᱱ ᱟᱵᱚ ᱵᱚᱱ ᱵᱟᱰᱟᱭᱟ ᱡᱮ ᱟᱠᱚᱣᱟᱜ ᱤᱭᱩᱱᱤᱯᱷᱚᱨᱢ ᱛᱟᱦᱮᱱᱟ, ᱟᱠᱚᱣᱟᱜ ᱱᱮᱢ ᱯᱞᱮᱴ ᱛᱟᱦᱮᱱᱟ᱾ ᱚᱱᱟ ᱪᱷᱟᱲᱟ ᱡᱟᱦᱟᱸᱭ ᱪᱮᱛᱟᱱ ᱨᱮ ᱰᱤᱭᱩᱴᱤ ᱨᱮᱦᱚᱸ ᱵᱟᱭ ᱛᱟᱦᱮᱸ ᱫᱟᱲᱮᱭᱟᱜᱼᱟ, ᱡᱟᱦᱟᱸᱭ ᱪᱮᱛᱟᱱ ᱨᱮ ᱛᱤ ᱦᱚᱸ ᱵᱟᱭ ᱞᱟᱜᱟᱣ ᱫᱟᱲᱮᱭᱟᱜᱼᱟ᱾ ᱛᱟᱦᱚᱞᱮ ᱫᱚ ᱚᱱᱟ ᱫᱚ ᱯᱩᱨᱱᱚ ᱠᱟᱛᱮ ᱤᱧ ᱢᱮᱱᱟ ᱡᱮ ᱚᱱᱟ ᱫᱚ ᱥᱟᱡᱤᱥ ᱠᱟᱱᱟ ᱡᱮ ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱵᱟᱝ ᱦᱩᱭᱩᱜ ᱢᱟ ᱥᱮ ᱚᱱᱟ ᱟᱣᱟᱡᱽ ᱯᱩᱨᱟᱹ ᱯᱚᱥᱪᱤᱢ ᱵᱚᱝᱜᱚ ᱨᱮ ᱵᱟᱝ ᱨᱟᱠᱟᱵᱚᱜ ᱢᱟ, ᱱᱚᱣᱟ ᱠᱷᱟᱹᱛᱤᱨ ᱱᱩᱠᱩ ᱫᱚ ᱱᱚᱣᱟ ᱪᱟᱞ ᱠᱚ ᱪᱟᱞᱟᱣ ᱠᱟᱫᱟ᱾ ᱚᱱᱟ ᱫᱩᱠ ᱫᱚ ᱵᱟᱝ ᱠᱟᱱᱟ ᱡᱮ ᱤᱧ ᱠᱚ ᱮᱨᱮᱥᱴ ᱠᱟᱹᱫᱤᱧᱟ ᱥᱮ ᱟᱨᱦᱚᱸ ᱠᱚ ᱮᱨᱮᱥᱴ ᱤᱧ ᱢᱟ, ᱱᱚᱝᱠᱟᱱ ᱟᱱᱫᱳᱞᱚᱱ ᱵᱟᱨ ᱵᱟᱨᱤᱧ ᱠᱚᱨᱟᱣᱟ, ᱠᱤᱱᱛᱩ ᱟᱵᱚᱣᱟᱜ ᱡᱟᱦᱟᱸ ᱫᱟᱹᱵᱤ ᱠᱟᱱ ᱛᱟᱵᱚᱱᱟ, ᱚᱱᱟ ᱫᱟᱹᱵᱤ ᱡᱚᱛᱚ ᱥᱟᱢᱟᱡᱤᱠ ᱵᱷᱟᱵᱮ, ᱨᱟᱡᱽᱱᱳᱭᱛᱤᱠ ᱵᱷᱟᱵᱮ ᱥᱚᱵ ᱨᱚᱠᱚᱢ ᱠᱟᱛᱮ ᱛᱟᱨᱠᱚᱜ ᱢᱟ ᱮᱵᱚᱝ ᱟᱜᱟᱢᱤ ᱫᱤᱱ ᱨᱮ ᱱᱚᱣᱟ ᱵᱳᱨᱰ ᱟᱛᱮᱫ ᱟᱵᱚ ᱵᱚᱱ ᱧᱟᱢ ᱢᱟ, ᱱᱚᱣᱟ ᱜᱮ ᱤᱧᱟᱹᱜ ᱢᱤᱫᱴᱮᱱ ᱩᱭᱦᱟᱹᱨ ᱠᱟᱱ ᱛᱤᱧᱟᱹ᱾ ᱱᱚᱰᱮ ᱢᱤᱫᱴᱮᱡ ᱠᱟᱛᱷᱟ ᱜᱤᱧ ᱞᱟᱹᱭᱟ, ᱟᱵᱚ ᱵᱚᱱ ᱵᱟᱰᱟᱭᱟ ᱡᱮ ᱱᱚᱣᱟ ᱫᱤᱥᱚᱢ ᱨᱮ ᱯᱟᱨᱴᱤ ᱫᱚ ᱪᱮᱫ ᱞᱮᱠᱟᱛᱮ ᱵᱮᱱᱟᱣᱟ᱾ ᱯᱟᱨᱴᱤ ᱵᱮᱱᱟᱣ ᱠᱟᱱᱟ, ᱯᱨᱚᱛᱮᱠᱴᱤ ᱯᱟᱨᱴᱤ ᱨᱮᱭᱟᱜ ᱢᱤᱫᱴᱮᱱ ᱱᱤᱨᱫᱤᱥᱴᱚ ᱮᱡᱮᱱᱰᱟ ᱛᱟᱦᱮᱱᱟ, ᱠᱤᱱᱛᱩ ᱚᱱᱟ ᱠᱚ ᱡᱟᱦᱟᱸ ᱡᱟᱦᱟᱸ ᱯᱟᱨᱴᱤ, ᱢᱟᱨᱟᱝ ᱢᱟᱨᱟᱝ ᱯᱟᱨᱴᱤ ᱢᱮᱱᱟᱜ, ᱟᱭᱢᱟ ᱰᱷᱮᱨ ᱥᱟᱥᱚᱠ ᱫᱚᱞ ᱵᱚᱱ ᱢᱮᱱ, ᱡᱟᱦᱟᱸᱭ ᱵᱤᱨᱳᱫᱷᱤ ᱫᱚᱞ ᱵᱚᱱ ᱢᱮᱱ, ᱚᱱᱟ ᱯᱟᱨᱴᱤ ᱨᱮᱜᱮ ᱟᱵᱚ ᱟᱹᱫᱤᱵᱟᱹᱥᱤ ᱠᱚ ᱞᱟᱹᱜᱤᱫ ᱟᱠᱚᱣᱟᱜ ᱥᱚᱝᱵᱤᱫᱷᱟᱱ ᱨᱮᱠᱤ ᱱᱚᱣᱟ ᱠᱟᱛᱷᱟ ᱢᱮᱱᱟᱜᱼᱟ? ᱡᱩᱫᱤ ᱢᱮᱱᱟᱜ ᱠᱷᱟᱡ, ᱚᱱᱟ ᱵᱚᱱ ᱧᱮᱞ ᱢᱟ, ᱮᱵᱚᱝ ᱩᱱᱠᱩ ᱮᱢᱮᱞᱮ ᱠᱚ, ᱡᱟᱦᱟᱸᱭ ᱮᱢᱯᱤ ᱠᱚ ᱢᱮᱱᱟᱜ ᱠᱚ, ᱩᱱᱠᱩ ᱵᱚᱱ ᱢᱮᱛᱟᱣ ᱠᱚᱢᱟ, ᱱᱚᱣᱟ ᱥᱚᱝᱵᱤᱫᱷᱟᱱ ᱦᱚᱛᱮᱛᱮ ᱟᱢ ᱨᱚᱲ ᱢᱮ᱾ ᱤᱧ ᱱᱚᱣᱟ ᱠᱟᱛᱷᱟᱧ ᱢᱮᱱ ᱫᱟᱲᱮᱭᱟᱜ ᱠᱟᱱᱟ ᱡᱮ ᱟᱭᱮᱥᱮᱯᱷ ᱡᱚᱠᱷᱚᱱ ᱵᱮᱱᱟᱜ ᱠᱟᱱ ᱛᱟᱦᱮᱱᱟ, ᱩᱱ ᱚᱠᱛᱚ ᱨᱮ ᱟᱵᱚ ᱟᱹᱫᱤᱵᱟᱹᱥᱤ ᱠᱚ, ᱥᱟᱱᱛᱟᱲ ᱠᱚ ᱡᱚᱛᱚ ᱦᱚᱲ ᱢᱤᱞᱟᱹᱣ ᱠᱟᱛᱮ ᱡᱚᱠᱷᱚᱱ ᱠᱚ ᱧᱮᱞ ᱮᱫᱟ ᱮᱴᱟᱜ ᱮᱴᱟᱜ ᱯᱟᱨᱴᱤ ᱱᱚᱣᱟ ᱠᱟᱛᱷᱟ ᱵᱟᱠᱚ ᱨᱚᱲ ᱮᱫᱟ, ᱩᱱ ᱚᱠᱛᱚ ᱨᱮᱜᱮ ᱱᱚᱣᱟ ᱫᱚ ᱢᱤᱫᱴᱮᱱ ᱵᱮᱱᱟᱣ ᱦᱩᱭ ᱠᱟᱱᱟ ᱡᱮ ᱱᱚᱰᱮ ᱯᱩᱨᱟᱹ ᱯᱟᱨᱴᱤ ᱨᱮᱭᱟᱜ ᱥᱚᱝᱵᱤᱫᱷᱟᱱ ᱨᱮᱜᱮ ᱱᱚᱣᱟ ᱠᱟᱛᱷᱟ ᱚᱞ ᱢᱮᱱᱟᱜᱼᱟ ᱡᱮ ᱟᱹᱫᱤᱵᱟᱹᱥᱤᱭᱟᱜ ᱡᱚᱞ ᱡᱚᱝᱜᱚᱞ ᱡᱚᱢᱤᱱ, ᱱᱚᱰᱮ ᱠᱟᱛᱷᱟ ᱢᱮᱱᱟᱜᱼᱟ ᱡᱮ ᱥᱟᱱᱛᱟᱞᱤ, ᱯᱨᱤᱛᱷᱚᱠ ᱥᱟᱱᱛᱟᱞᱤ ᱮᱰᱩᱠᱮᱥᱚᱱ ᱵᱳᱨᱰ, ᱮᱵᱚᱝ ᱱᱚᱰᱮ ᱦᱚᱸ ᱱᱚᱣᱟ ᱠᱟᱛᱷᱟ ᱯᱨᱟᱵᱫᱷᱟᱱ ᱢᱮᱱᱟᱜᱼᱟ ᱡᱮ ᱟᱹᱫᱤᱵᱟᱹᱥᱤ ᱠᱚᱫᱚ ᱟᱠᱚᱣᱟᱜ ᱞᱮᱠᱟ ᱠᱟᱛᱷᱟ ᱱᱚᱣᱟ ᱱᱤᱛᱤ ᱱᱤᱨᱫᱷᱟᱨᱚᱱ ᱨᱮᱠᱚ ᱛᱟᱦᱮᱸ ᱫᱟᱲᱮᱭᱟᱜᱼᱟ᱾ ᱟᱨ ᱦᱮᱸ, ᱥᱟᱢᱟᱡᱤᱠ ᱥᱚᱝᱜᱚᱴᱷᱚᱱ ᱠᱚᱫᱚ ᱟᱹᱰᱤ ᱠᱟᱡᱟᱠ ᱠᱚ ᱢᱚᱡᱽ ᱠᱚ ᱠᱟᱹᱢᱤ ᱠᱟᱱ ᱛᱟᱵᱚᱱᱟ, ᱱᱩᱠᱩ ᱫᱚ ᱟᱨᱦᱚᱸ ᱩᱪᱤᱛ ᱠᱟᱱᱟ᱾ ᱥᱟᱢᱟᱡᱤᱠ ᱥᱚᱝᱜᱚᱴᱷᱚᱱ ᱥᱩᱫᱷᱩ ᱦᱮᱞᱢᱮᱞ ᱥᱟᱛᱷᱮ ᱥᱟᱛᱷᱮ ᱫᱚ ᱵᱟᱝ, ᱡᱟᱦᱟᱸ ᱵᱤᱵᱷᱤᱱᱱᱚ ᱡᱟᱭᱜᱟ ᱨᱮ ᱱᱚᱣᱟ ᱥᱚᱝᱵᱤᱫᱷᱟᱱ ᱱᱤᱭᱮᱛᱮ ᱟᱛᱳ ᱟᱛᱳ, ᱴᱚᱞᱟ ᱴᱚᱞᱟ, ᱜᱤᱫᱽᱨᱟᱹ ᱠᱷᱚᱡ ᱦᱟᱲᱟᱢ ᱠᱷᱚᱡ ᱵᱩᱰᱷᱤ ᱫᱷᱟᱹᱵᱤᱡ ᱱᱚᱣᱟ ᱥᱚᱝᱵᱤᱫᱷᱟᱱ ᱠᱚ ᱥᱮᱬᱟᱭ ᱢᱟ᱾ ᱥᱚᱝᱵᱤᱫᱷᱟᱱᱮ ᱥᱮᱬᱟ ᱞᱮᱠᱷᱟᱡ ᱩᱱᱤ ᱪᱳᱠᱷᱮ ᱪᱳᱠ ᱨᱮᱠᱷᱮ ᱠᱷᱚᱡᱽ ᱫᱟᱲᱮᱭᱟᱜᱼᱟ ᱡᱮ ᱟᱞᱮᱭᱟᱜ ᱚᱫᱷᱤᱠᱟᱨ ᱱᱚᱣᱟ ᱠᱟᱱᱟ, ᱟᱞᱮ ᱮᱢᱟᱣ ᱞᱮᱯᱮ᱾ ᱥᱮ ᱩᱱᱤ ᱥᱟᱥᱚᱠ ᱫᱚᱞᱮ ᱦᱩᱭᱩᱜ, ᱦᱳᱭ ᱵᱤᱨᱳᱫᱷᱤ ᱫᱚᱞᱮ ᱦᱩᱭᱩᱜ, ᱥᱮ ᱤᱧᱤᱧ ᱦᱩᱭᱩᱜ, ᱤᱧ ᱦᱚᱸᱧ ᱵᱷᱩᱞ ᱞᱮᱠᱷᱟᱡ ᱤᱧ ᱦᱚᱸᱯᱮ ᱠᱩᱞᱤᱭᱤᱧᱟ, ᱤᱧ ᱦᱚᱸ ᱡᱩᱫᱤ ᱡᱟᱦᱟᱱᱟᱜ ᱤᱧ ᱵᱟᱹᱲᱤᱡ ᱞᱮᱠᱷᱟᱡ ᱤᱧ ᱴᱷᱮᱱ ᱦᱚᱸ ᱡᱚᱵᱟᱵ ᱯᱮ ᱠᱷᱚᱡᱚᱜᱼᱟ᱾ ᱱᱚᱰᱮ ᱢᱤᱫᱴᱮᱡ ᱠᱟᱛᱷᱟ ᱜᱤᱧ ᱢᱮᱱᱟ, ᱱᱤᱛ ᱫᱷᱟᱹᱵᱤᱡ ᱛᱤᱱᱟᱹᱜ ᱯᱟᱨᱴᱤ ᱢᱮᱱᱟᱜ ᱠᱚᱣᱟ, ᱩᱱᱠᱩ ᱫᱚᱠᱚ ᱵᱮᱵᱚᱦᱟᱨ ᱟᱠᱟᱫ ᱵᱚᱱᱟ, ᱤᱭᱩᱡᱽ ᱟᱠᱟᱫ ᱵᱚᱱᱟ ᱠᱚ᱾ ᱟᱢ ᱡᱩᱫᱤ ᱞᱟᱹᱲᱦᱟᱹᱭ ᱦᱩᱭᱩᱜ ᱛᱟᱢ ᱠᱷᱟᱡ, ᱵᱟᱨ ᱵᱟᱨᱤᱧ ᱢᱮᱱ ᱠᱟᱜ, ᱥᱚᱢᱟᱡᱽ ᱪᱮᱫ ᱞᱮᱠᱟ, ᱱᱮᱛᱟ ᱪᱮᱫ ᱞᱮᱠᱟ᱾ ᱥᱚᱢᱟᱡᱽ ᱡᱩᱫᱤ ᱜᱚᱲᱚᱣᱟᱭ ᱠᱷᱟᱡ, ᱩᱱᱤ ᱱᱮᱛᱟ ᱠᱤᱱᱛᱩ ᱟᱹᱰᱤ ᱢᱟᱨᱟᱝ ᱮ ᱠᱟᱹᱢᱤ ᱫᱟᱲᱮᱭᱟᱜᱼᱟ, ᱡᱟᱦᱟᱸ ᱞᱮᱠᱟᱱ ᱱᱮᱛᱟ ᱠᱟᱱ ᱜᱮ᱾ ᱡᱮ ᱥᱚᱢᱟᱡᱽ ᱡᱩᱫᱤ ᱢᱮᱛᱟᱭ ᱠᱷᱟᱡ, "ᱟᱢ ᱟᱞᱮ ᱯᱤᱪᱷᱚᱱ ᱨᱮ ᱢᱮᱱᱟᱜ ᱞᱮᱭᱟ", ᱛᱚ ᱟᱜᱟᱢᱤ ᱫᱤᱱ ᱨᱮ ᱟᱵᱚ ᱵᱚᱱ ᱵᱟᱲᱟᱭᱟ ᱡᱮ ᱟᱢ ᱟᱱᱫᱳᱞᱚᱱ ᱞᱮᱠᱷᱟᱡ 24 ᱟᱣᱟᱨᱥ ᱮᱢ ᱛᱟᱦᱮᱸ ᱞᱮᱱ ᱠᱷᱟᱡ ᱜᱮ ᱟᱢᱟᱜ ᱪᱟᱹᱠᱨᱤ ᱨᱮ ᱴᱚᱱᱚᱢᱚᱞᱚᱜ ᱛᱟᱢᱟ᱾ ᱟᱢᱟᱜ ᱡᱩᱫᱤ ᱡᱟᱦᱟᱸᱭ ᱱᱚᱛᱩᱱ ᱜᱤᱫᱽᱨᱟᱹ ᱠᱟᱱᱟᱢ, ᱪᱟᱹᱠᱨᱤ ᱨᱮ ᱯᱨᱚᱵᱞᱮᱢ ᱦᱩᱭᱩᱜ ᱛᱟᱢᱟ, ᱠᱤᱱᱛᱩ ᱚᱱᱟ ᱦᱤᱢᱢᱚᱛ ᱫᱚᱦᱚᱭ ᱦᱩᱭᱩᱜᱼᱟ ᱡᱮ ᱤᱧᱟᱹᱜ ᱥᱚᱢᱟᱡᱽ ᱞᱟᱹᱜᱤᱫ, ᱤᱧᱟᱹᱜ ᱫᱤᱥᱚᱢ ᱞᱟᱹᱜᱤᱫ ᱱᱚᱝᱠᱟᱧ ᱠᱟᱹᱢᱤᱭᱟᱹᱧ, ᱱᱚᱣᱟᱧ ᱠᱟᱹᱢᱤ ᱞᱮᱠᱷᱟᱡ ᱤᱧ ᱱᱚᱣᱟ ᱟᱵᱚ ᱵᱚᱱ ᱧᱟᱢᱟᱵᱚᱱ᱾ ᱮᱵᱚᱝ ᱥᱚᱢᱟᱡᱽ ᱦᱚᱸ ᱱᱚᱣᱟ ᱡᱤᱱᱤᱥ ᱟᱡ ᱞᱚᱠᱠᱷᱚᱭ ᱫᱚᱦᱚᱭ ᱢᱟ, ᱡᱟᱦᱟᱸᱭ ᱱᱚᱣᱟ ᱟᱭᱟᱜ ᱡᱤᱣᱤᱭ ᱟᱞᱟᱭᱫᱟ, ᱡᱟᱦᱟᱸᱭ ᱟᱭᱟᱜ ᱠᱮᱨᱤᱭᱟᱨ ᱮ ᱟᱞᱟᱭᱫᱟ, ᱩᱱᱤ ᱡᱟᱛᱮ ᱯᱨᱚᱵᱞᱮᱢ ᱦᱩᱭ ᱞᱮᱱᱠᱷᱟᱡ ᱥᱟᱨᱵᱤᱠ ᱵᱷᱟᱵᱮ, ᱟᱨᱛᱷᱤᱠ ᱵᱷᱟᱵᱮ, ᱥᱟᱢᱟᱡᱤᱠ ᱵᱷᱟᱵᱮ, ᱢᱟᱱᱚᱥᱤᱠ ᱵᱷᱟᱵᱮ ᱩᱱᱤ ᱯᱟᱥᱮ ᱨᱮ ᱱᱚᱣᱟ ᱵᱚᱱ ᱛᱟᱦᱮᱸ ᱫᱟᱲᱮᱜ ᱢᱟ, ᱥᱮ ᱥᱟᱢᱟᱡᱤᱠ ᱵᱷᱟᱵᱮ ᱦᱳᱠ ᱵᱟ ᱨᱟᱡᱽᱱᱳᱭᱛᱤᱠ ᱵᱷᱟᱵᱮ ᱦᱳᱠ, ᱡᱮ ᱠᱳᱱᱳ, ᱤᱧ ᱫᱚ ᱵᱟᱹᱧ ᱢᱮᱱᱫᱟ ᱤᱧᱟᱹᱜ ᱤᱧ ᱢᱤᱛᱟᱹᱧ ᱯᱮ, ᱡᱟᱦᱟᱸ ᱯᱟᱨᱴᱤ ᱨᱮᱱ ᱜᱮ ᱟᱵᱚ ᱟᱹᱫᱤᱵᱟᱹᱥᱤ ᱡᱩᱫᱤ ᱥᱟᱹᱨᱤᱜᱤᱧ ᱢᱮᱱᱟ, ᱟᱵᱚ 99% ᱟᱹᱫᱤᱵᱟᱹᱥᱤ ᱱᱮᱛᱟ ᱠᱚ ᱢᱚᱡᱽ ᱜᱮ ᱛᱟᱵᱚᱱᱟ, ᱠᱤᱱᱛᱩ ᱚᱱᱟ ᱯᱟᱨᱴᱤ ᱨᱮᱭᱟᱜ ᱵᱟᱠᱚ ᱩᱰᱩᱠ ᱫᱟᱲᱮᱭᱟᱜ ᱠᱟᱱᱟ᱾ ᱢᱤᱫ ᱵᱟᱨ ᱦᱚᱸ ᱵᱚᱱ ᱧᱮᱞ ᱠᱟᱫᱟ, ᱱᱚᱣᱟ CPM ᱟᱢᱚᱞ ᱨᱮᱦᱚᱸ ᱵᱚᱱ ᱧᱮᱞ ᱠᱟᱫᱟ, ᱟᱵᱚᱨᱮᱱ ᱟᱹᱰᱤ ᱢᱟᱨᱟᱝ ᱱᱮᱛᱟᱭ ᱛᱟᱦᱮᱸ ᱠᱟᱱᱟ, ᱩᱱ ᱚᱠᱛᱚ ᱨᱮ ᱟᱹᱰᱤ ᱢᱟᱨᱟᱝ ᱠᱟᱹᱢᱤ ᱦᱩᱭ ᱞᱮᱱᱟ᱾ ᱧᱩᱛᱩᱢ ᱦᱚᱸ ᱵᱟᱹᱧ ᱧᱩᱢᱮᱫ ᱠᱟᱛᱮ ᱦᱚᱸ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱠᱤᱱᱛᱩ ᱡᱚᱠᱷᱚᱱ ᱜᱮ ᱱᱚᱣᱟ ᱠᱟᱛᱷᱟᱭ ᱨᱚᱲ ᱞᱮᱫᱟ, ᱩᱱᱤ ᱯᱟᱨᱴᱤ ᱠᱷᱚᱱ ᱦᱚᱸᱠᱚ ᱚᱪᱚᱜ ᱞᱮᱫᱮᱭᱟ, ᱠᱮᱱᱫᱨᱚ ᱠᱚᱢᱤᱴᱤ ᱨᱮᱭ ᱛᱟᱦᱮᱸ ᱠᱟᱱᱟ ᱩᱱ ᱚᱠᱛᱚ ᱨᱮ, CPM ᱟᱢᱚᱞ ᱨᱮ᱾ ᱛᱚ ᱱᱚᱣᱟ ᱵᱚᱱ ᱵᱟᱲᱟᱭᱟ ᱡᱮ ᱟᱵᱚᱨᱮᱱ ᱠᱚ ᱨᱚᱲ ᱨᱮᱭᱟᱜ ᱠᱚ ᱪᱮᱥᱴᱟᱭ ᱜᱮᱭᱟ, ᱟᱵᱚ ᱦᱚᱸ ᱱᱩᱠᱩ ᱵᱚᱱ ᱜᱚᱲᱚ ᱵᱚᱱ ᱮᱢᱟᱣ ᱠᱚᱢᱟ, ᱚᱛᱷᱚᱵᱟ ᱟᱵᱚᱣᱟᱜ, ᱟᱵᱚ ᱞᱮᱠᱟᱱ ᱡᱟᱦᱟᱸ ᱵᱷᱟᱵᱽ ᱢᱩᱨᱛᱤ ᱥᱚᱢᱯᱚᱱᱱᱚ ᱡᱟᱦᱟᱸ ᱨᱟᱡᱽᱱᱳᱭᱛᱤᱠ ᱫᱚᱞ ᱢᱮᱱᱟᱜᱼᱟ, ᱚᱱᱟ ᱠᱚᱨᱮ ᱵᱚᱱ ᱡᱚᱭᱮᱱᱴ ᱢᱟ᱾ ᱡᱮ ᱤᱧ ᱫᱚ ᱵᱟᱹᱧ ᱢᱮᱱᱟ ᱡᱮ ᱤᱧ ᱴᱷᱮᱱ ᱡᱚᱭᱮᱱᱴ ᱯᱮ, ᱡᱩᱫᱤ ᱟᱯᱮ ᱯᱮ ᱢᱚᱱᱮᱭᱮᱫ ᱠᱟᱱ ᱠᱷᱟᱡ ᱵᱟᱯᱤ ᱜᱚᱢᱠᱮ ᱱᱚᱣᱟ ᱯᱟᱨᱴᱤ ᱠᱷᱚᱱ ᱢᱚᱡᱽ ᱮ ᱠᱟᱹᱢᱤᱭᱮᱫᱟ, ᱤᱧ ᱴᱷᱮᱱ ᱯᱮ ᱡᱚᱭᱮᱱᱴ ᱫᱟᱲᱮᱭᱟᱜᱼᱟ᱾ ᱟᱯᱮ ᱡᱩᱫᱤ ᱢᱚᱱᱮ ᱦᱩᱭᱩᱜ ᱠᱷᱟᱱ ᱦᱟᱹᱱᱤ ᱯᱟᱨᱴᱤ ᱢᱚᱡᱽ ᱮ ᱠᱟᱹᱢᱤᱭᱮᱫᱟ, ᱚᱸᱰᱮ ᱜᱮ ᱡᱚᱭᱮᱱᱴ ᱯᱮ, ᱚᱸᱰᱮ ᱦᱚᱸ ᱠᱤᱱᱛᱩ ᱱᱮᱛᱨᱤᱛᱛᱚ ᱮᱢ ᱯᱮ, ᱪᱟᱢᱪᱟᱜᱤᱨᱤ ᱫᱚ ᱵᱟᱝ᱾ ᱱᱮᱛᱨᱤᱛᱛᱚ ᱡᱩᱫᱤᱢ ᱮᱢ ᱫᱟᱲᱮᱭᱟᱜ ᱠᱷᱟᱱ, ᱟᱢ ᱡᱟᱦᱟᱸ ᱯᱟᱨᱴᱤ ᱠᱷᱚᱱ ᱜᱮᱢ ᱪᱟᱞᱟᱜ ᱢᱟ, ᱱᱤᱛᱤ ᱱᱤᱨᱫᱷᱟᱨᱚᱠ ᱡᱟᱭᱜᱟ ᱨᱮ ᱪᱟᱞᱟᱜ ᱢᱮ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱡᱟᱭᱜᱟ ᱠᱷᱚᱱ ᱡᱩᱫᱤ ᱥᱟᱶᱛᱟ ᱨᱮ ᱠᱟᱹᱢᱤᱭᱮᱫ ᱠᱟᱱ ᱠᱷᱟᱡ, ᱥᱚᱢᱟᱡᱽ ᱠᱷᱚᱱ ᱵᱚᱱ ᱜᱚᱲᱚ ᱟᱠᱚ ᱢᱟ ᱩᱱᱠᱩ᱾ ᱮᱠᱫᱚᱢ ᱜᱮ ᱵᱟᱝ ᱜᱚᱢᱠᱮ᱾ ᱤᱧ ᱡᱚᱠᱷᱚᱱ ᱯᱨᱚᱛᱷᱚᱢ ᱵᱟᱨ ᱚᱸᱰᱮ ᱟᱱᱫᱳᱞᱚᱱ ᱤᱧ ᱪᱟᱞᱟᱜ ᱠᱟᱱ ᱛᱟᱦᱮᱱᱟ, ᱥᱮᱛᱟᱜ ᱵᱮᱞᱟ ᱨᱮ ᱢᱤᱫᱴᱮᱡ ᱡᱤᱱᱤᱥ ᱤᱧ ᱮᱢ ᱞᱮᱫ ᱛᱟᱵᱚᱱᱟ, ᱡᱩᱫᱤ ᱤᱧ ᱠᱚ ᱮᱨᱮᱥᱴ ᱞᱤᱧ ᱠᱷᱟᱡ, ᱟᱯᱮ ᱡᱮᱱᱚ ᱱᱚᱣᱟ ᱟᱱᱫᱳᱞᱚᱱ ᱛᱚᱸᱜᱤ ᱨᱮᱯᱮ ᱫᱚᱦᱚᱭ ᱢᱟ᱾ ᱤᱧ ᱵᱟᱲᱟᱭ ᱜᱮᱭᱟ, ᱱᱚᱣᱟ ᱜᱚᱱᱚᱛᱟᱱᱛᱨᱤᱠ ᱫᱤᱥᱚᱢ ᱨᱮ ᱡᱟᱦᱟᱸᱭ ᱥᱚᱨᱠᱟᱨᱮ ᱛᱟᱦᱮᱱᱟ, ᱩᱱᱤ ᱫᱚ ᱵᱟᱭ ᱠᱷᱚᱡᱚᱜᱼᱟ ᱟᱭᱟᱜ ᱫᱩᱨᱵᱚᱞᱚᱛᱟ, ᱟᱭᱟᱜ ᱡᱟᱦᱟᱱᱟᱜ ᱛᱟᱦᱮᱱ, ᱩᱱᱤ ᱡᱮ ᱟᱢ ᱠᱩᱞᱤᱭᱮ᱾ ᱟᱢ ᱡᱮᱦᱮᱛᱩ ᱟᱨᱦᱚᱸ ᱠᱳᱞᱠᱟᱛᱟ ᱵᱩᱠ ᱨᱮ ᱪᱟᱞᱟᱣ ᱠᱟᱛᱮ, ᱤᱧ ᱵᱟᱰᱟᱭ ᱠᱟᱱ ᱛᱟᱦᱮᱱᱚᱜ ᱜᱮᱭᱟ ᱱᱚᱰᱮ ᱪᱟᱞᱟᱣ ᱞᱮᱱᱠᱷᱟᱱ ᱮᱨᱮᱥᱴ ᱦᱩᱭᱩᱜ ᱜᱮᱭᱟ, ᱥᱮ ᱱᱚᱣᱟ ᱦᱚᱸᱧ ᱵᱟᱰᱟᱭ ᱠᱟᱱ ᱛᱟᱦᱮᱱᱚᱜ ᱜᱮᱭᱟ ᱡᱩᱫᱤ 24 ᱟᱣᱟᱨᱥ ᱠᱷᱚᱱ ᱡᱟᱹᱥᱛᱤᱢ ᱪᱟᱞᱟᱣ ᱞᱮᱱᱠᱷᱟᱱ ᱪᱟᱹᱠᱨᱤ ᱨᱮᱢ ᱥᱟᱥᱯᱮᱱᱰᱚᱜᱼᱟ᱾ ᱡᱮ ᱥᱟᱥᱯᱮᱱᱰ ᱞᱮᱱ ᱨᱮᱦᱚᱸ ᱤᱧ ᱵᱟᱰᱟᱭᱟ 75% ᱵᱮᱛᱚᱱᱤᱧ ᱧᱟᱢ ᱜᱮᱭᱟ, ᱛᱟᱦᱚᱸᱧ ᱪᱟᱞᱟᱜ ᱛᱤᱧᱟᱹ, ᱫᱮᱠᱷᱟ ᱡᱟᱵᱮ ᱪᱟᱹᱠᱨᱤ ᱡᱟ ᱦᱚᱵᱮ ᱦᱚᱵᱮ᱾ ᱱᱚᱣᱟ ᱞᱟᱦᱟᱨᱮ ᱡᱚᱠᱷᱚᱱ ᱯᱩᱞᱤᱥ ᱛᱟᱦᱮᱱ ᱚᱠᱛᱚ ᱨᱮᱦᱚᱸ ᱥᱚᱝᱜᱚᱴᱷᱚᱱᱤᱧ ᱪᱟᱞᱟᱣ ᱟᱠᱟᱫᱟ᱾ ᱛᱚ ᱱᱚᱣᱟ ᱜᱤᱧ ᱢᱮᱛᱟ ᱩᱛᱩ ᱫᱟᱲᱮᱭᱟᱵᱚᱱᱟ ᱡᱮ ᱟᱵᱚ ᱥᱚᱢᱟᱡᱽ ᱨᱮᱱ ᱡᱟᱦᱟᱸᱭ ᱡᱟᱦᱟᱸᱭ ᱢᱮᱱᱟᱜ ᱵᱚᱱᱟ, ᱞᱟᱹᱲᱦᱟᱹᱭ ᱫᱚ ᱛᱟᱺᱜᱤ ᱦᱩᱭᱩᱜᱼᱟ, ᱟᱵᱚᱣᱟᱜ ᱚᱫᱷᱤᱠᱟᱨ ᱧᱟᱢ ᱞᱟᱹᱜᱤᱫ ᱠᱳᱱᱳ ᱵᱚᱛᱚᱨ ᱦᱚᱸ ᱵᱟᱝ ᱫᱚᱦᱚᱭ ᱦᱩᱭᱩᱜᱼᱟ᱾ ᱟᱨ ᱪᱮᱫᱟᱜ ᱤᱧ ᱛᱤᱸᱜᱩᱭᱟ? ᱤᱧ ᱵᱟᱲᱟᱭᱟ ᱩᱱ ᱦᱤᱞᱳᱜ ᱠᱚ ᱟᱲᱟᱜ ᱠᱟᱹᱫᱤᱧᱟ, ᱮᱱᱦᱚᱸ ᱵᱟᱨᱭᱟ ᱡᱟᱭᱜᱟ ᱨᱮᱠᱚ ᱥᱚᱭ ᱦᱚᱪᱚ ᱠᱟᱹᱫᱤᱧᱟ, ᱟᱭᱢᱟ ᱦᱚᱲ ᱛᱮᱠᱚ ᱥᱟᱵ ᱞᱤᱫᱤᱧᱟ, ᱤᱧ ᱦᱚᱸ ᱵᱟᱹᱧ ᱵᱟᱲᱟᱭᱟ ᱪᱮᱫ ᱨᱮᱠᱚ ᱥᱚᱭ ᱦᱚᱪᱚ ᱠᱟᱹᱫᱤᱧᱟ᱾ ᱤᱧᱟᱹᱜ ᱠᱚᱞᱮᱡᱽ ᱨᱮᱠᱚ ᱵᱟᱲᱟᱭ ᱦᱚᱪᱚ ᱟᱠᱟᱫ ᱠᱚᱣᱟ, ᱮᱜᱮᱨ ᱟᱠᱟᱫ ᱠᱚᱣᱟ, ᱯᱨᱤᱱᱥᱤᱯᱟᱞᱮ ᱯᱷᱳᱱ ᱠᱟᱣᱫᱤᱧᱟ᱾ ᱟᱫᱚᱧ ᱢᱮᱛᱟᱣᱫᱮᱭᱟ, "ᱜᱚᱢᱠᱮ, ᱟᱢ ᱫᱚ ᱟᱞᱚᱢ ᱪᱤᱱᱛᱟᱹᱜᱼᱟ, ᱟᱢ ᱪᱷᱩᱴᱤᱧ ᱦᱟᱛᱟᱣ ᱠᱟᱫᱟ, ᱤᱧ ᱤᱧᱟᱹᱜ ᱵᱮᱯᱟᱨ ᱠᱟᱱ ᱛᱤᱧᱟᱹ᱾" ᱚᱱᱟᱛᱮᱧ ᱢᱮᱛᱟ ᱵᱚᱱᱟ, ᱤᱧᱟᱹᱜ ᱯᱨᱚᱵᱞᱮᱢ ᱦᱩᱭᱩᱜ, ᱠᱮᱥ ᱦᱩᱭᱩᱜ, ᱵᱟᱰᱟᱭ ᱛᱩᱞᱩᱡ ᱤᱧ ᱪᱟᱞᱟᱣ ᱠᱟᱱᱟ, ᱡᱟᱸᱜᱮᱣ ᱠᱟᱹᱱᱟᱹᱧ, ᱠᱮᱥ ᱦᱩᱭᱩᱜᱼᱟ, ᱪᱟᱹᱠᱨᱤ ᱪᱟᱞᱟᱜᱼᱟ, ᱥᱟᱥᱯᱮᱱᱰ ᱦᱩᱭᱩᱜᱼᱟ, ᱦᱩᱭᱩᱜᱼᱟ, ᱠᱤᱱᱛᱩ ᱟᱵᱚᱣᱟᱜ ᱡᱟᱦᱟᱸ ᱥᱚᱢᱟᱡᱽ ᱨᱮᱭᱟᱜ ᱞᱟᱹᱠᱛᱤ ᱢᱮᱱᱟᱜ ᱛᱟᱵᱚᱱᱟ, ᱠᱤᱱᱛᱩ ᱟᱢ ᱡᱩᱫᱤ ᱠᱳᱞᱠᱟᱛᱟ ᱵᱩᱠᱮ ᱨᱮ ᱥᱟᱥᱚᱠ ᱡᱩᱫᱤ ᱵᱟᱢ ᱠᱩᱞᱤ ᱞᱮᱠᱷᱟᱡ, ᱱᱚᱣᱟ ᱡᱤᱱᱤᱥ ᱧᱟᱢ ᱛᱮᱦᱚᱸ ᱟᱹᱰᱤ ᱛᱮᱸᱜᱤᱜᱼᱟ ᱥᱮ ᱥᱚᱦᱚᱡᱮ ᱫᱚ ᱵᱟᱭ ᱮᱢᱟᱢᱟ᱾ ᱤᱧ ᱡᱩᱫᱤ ᱤᱧ ᱟᱛᱛᱚ ᱵᱚᱞᱤᱫᱟᱱ ᱠᱟᱛᱮ ᱡᱩᱫᱤ ᱱᱚᱣᱟ ᱥᱚᱢᱟᱡᱽ ᱡᱩᱫᱤ ᱧᱟᱢ ᱠᱷᱟᱡ, ᱛᱟᱛᱮ ᱤᱧ ᱨᱟᱹᱡᱤᱧ ᱢᱮᱱᱟᱹᱧᱟ᱾